ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱥᱟᱢ ᱯᱚᱱᱚᱛ ᱨᱮᱭᱟᱜ ᱠᱳᱠᱲᱟᱡᱷᱳᱨ ᱠᱚᱪᱩᱜᱟ ᱨᱮ ᱛᱮᱦᱮᱧ 22 ᱮᱯᱨᱤᱞ ᱢᱤᱥᱚᱱ ᱚᱞᱪᱤᱠᱤ 2025 ᱴᱟᱨᱜᱮᱴ ᱠᱟᱛᱮ ᱢᱤᱫ ᱮᱣᱟᱨᱱᱮᱥ ᱯᱨᱳᱜᱨᱟᱢ ᱦᱩᱭᱮᱱᱟ NN Brahma college ᱠᱚᱪᱩᱜᱟ ᱨᱮ᱾ ᱥᱟᱯᱲᱟᱣ ᱞᱮᱫᱟ ᱠᱚ ᱥᱟᱱᱛᱟᱞᱤ ᱥᱟᱦᱤᱛᱭᱚ ᱥᱚᱵᱷᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱢᱟᱹᱡᱷᱤ ᱢᱟᱰᱣᱟ᱾ ᱱᱚᱣᱟ ᱟᱠᱷᱲᱟ ᱨᱮ 56 ᱡᱚᱱᱟ ᱜᱟᱱ ᱯᱟᱹᱴᱷᱩᱣᱟᱹ ᱚᱞᱪᱤᱠᱤ ᱛᱮ ᱚᱞ ᱨᱮᱠᱚ ᱥᱮᱞᱮᱫ ᱞᱮᱱᱟ᱾ ᱱᱚᱣᱟ ᱠᱟᱹᱢᱤᱦᱚᱨᱟ ᱟᱠᱷᱲᱟ ᱨᱮᱠᱚ ᱥᱮᱞᱮᱫ ᱞᱮᱱᱟ ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱨᱮᱱ ᱯᱟᱨᱥᱮᱛ ᱢᱟᱹᱱ ᱞᱚᱠᱠᱷᱚᱱ ᱠᱤᱥᱠᱩ, ᱥᱟᱦᱤᱛᱭᱚ ᱮᱠᱟᱰᱮᱢᱤ ᱫᱤᱞᱞᱤ ᱨᱮᱱ ᱢᱟᱨᱮᱱ ᱠᱚᱱᱵᱷᱮᱱᱟᱨ ᱢᱟᱹᱱ ᱢᱚᱫᱚᱱ ᱢᱳᱦᱚᱱ ᱥᱚᱨᱮᱱ, ᱟᱭᱥᱣᱟ ᱨᱮᱱ ᱡᱮᱱᱟᱨᱮᱞ ᱥᱮᱠᱨᱮᱴᱟᱨᱤ ᱢᱟᱹᱱ ᱨᱚᱵᱤᱱᱫᱨᱚᱱᱟᱛᱷ ᱢᱩᱨᱢᱩ᱾ ᱫᱮᱞᱟᱝ ᱮᱱᱠᱷᱟᱱ ᱟᱥᱟᱢ ᱠᱚᱪᱩᱜᱟ ᱠᱳᱠᱲᱟᱡᱷᱳᱨ ᱠᱷᱚᱱ ᱵᱤ ᱠᱤᱥᱠᱩᱣᱟᱜ ᱨᱤᱯᱳᱨᱴ ᱵᱚᱱ ᱧᱮᱞᱟ᱾ ᱱᱚᱰᱮ ᱠᱚᱪᱩᱜᱟᱸᱣ ᱡᱩᱱᱤᱭᱟᱨ ᱠᱚᱞᱮᱡᱽ ᱨᱮ ᱚᱠᱟᱴᱟᱜ ᱜᱟᱞᱢᱟᱨᱟᱣ ᱦᱩᱭᱮᱱ, ᱛᱚ ᱱᱚᱣᱟ ᱫᱚ ᱦᱩᱭᱩᱜ ᱠᱟᱱᱟ ᱟᱞᱮ ᱱᱚᱣᱟ ᱟᱥᱟᱢ ᱨᱮ ᱚᱞ ᱪᱤᱠᱤ ᱯᱟᱲᱦᱟᱣ ᱞᱟᱹᱜᱤᱫ ᱟᱹᱰᱤ ᱠᱩᱨᱩᱢᱩᱴᱩ ᱢᱮᱱᱟᱜ ᱛᱟᱞᱮᱭᱟ᱾ ᱟᱨ ᱱᱚᱣᱟ ᱚᱞ ᱪᱤᱠᱤ ᱛᱮ ᱡᱮᱢᱚᱱ ᱟᱞᱮ ᱯᱨᱟᱭᱢᱟᱨᱤ ᱞᱮᱵᱮᱞ ᱠᱷᱚᱡ ᱦᱟᱭᱟᱨ ᱞᱮᱵᱮᱞ ᱦᱟᱹᱵᱤᱡ ᱥᱚᱨᱠᱟᱨ ᱡᱮᱢᱚᱱ ᱮ ᱜᱚᱲᱚ ᱟᱞᱮ, ᱟᱨ ᱱᱚᱣᱟ ᱫᱚ ᱟᱞᱮᱭᱟᱜ ᱟᱥ ᱟᱨ ᱵᱷᱚᱨᱥᱟ᱾ ᱚᱞ ᱤᱱᱰᱤᱭᱟ ᱥᱟᱱᱛᱟᱞᱤ ᱮᱠᱟᱰᱮᱢᱤ ᱥᱟᱦᱤᱛᱛᱚ ᱥᱮᱫ ᱠᱷᱚᱡ ᱟᱞᱮ ᱜᱚᱲᱚ ᱞᱮ ᱠᱷᱚᱡᱚᱜ ᱠᱟᱱᱟ, ᱡᱮᱢᱚᱱ ᱟᱞᱮᱨᱮᱱ ᱱᱚᱰᱮ ᱟᱥᱟᱢ ᱨᱮ ᱟᱞᱮᱨᱮᱱ ᱢᱩᱨᱩᱵᱵᱤ ᱦᱚᱲ ᱜᱮ ᱵᱟᱹᱱᱩᱜ ᱠᱚᱣᱟ, MP ᱵᱟᱹᱱᱩᱜ ᱠᱚ ᱛᱟᱞᱮᱭᱟ, MLA ᱵᱟᱹᱱᱩᱜ ᱠᱚ ᱛᱟᱞᱮᱭᱟ᱾ ᱛᱚ ᱚᱠᱚᱭ ᱜᱚᱲᱚ ᱟᱞᱮᱭᱟ? ᱚᱱᱟᱛᱮ ᱛᱮᱦᱮᱧ ᱵᱟᱨᱦᱮ ᱠᱷᱚᱡ, ᱵᱮᱝᱜᱚᱞ ᱠᱷᱚᱱ, ᱵᱤᱦᱟᱨ ᱠᱷᱚᱱ, ᱡᱷᱟᱲᱠᱷᱚᱸᱰ ᱠᱷᱚᱡ ᱛᱤᱱᱟᱹᱜ ᱯᱮ ᱜᱚᱲᱚ ᱫᱟᱲᱮ ᱞᱮᱭᱟ, ᱟᱞᱮᱭᱟᱜ ᱱᱮᱦᱚᱨ ᱛᱟᱦᱮᱱ ᱠᱟᱱᱟ, ᱡᱮᱢᱚᱱ ᱟᱯᱮ ᱵᱟᱯᱮ ᱜᱚᱲᱚ ᱞᱮᱠᱷᱟᱡ ᱟᱥᱟᱢ ᱨᱮᱱ ᱟᱞᱮ ᱥᱟᱱᱛᱟᱞ ᱵᱚᱭᱦᱟ ᱠᱚᱫᱚᱞᱮ ᱪᱟᱵᱟ ᱜᱮᱭᱟ᱾ ᱤᱧ ᱫᱚ ᱡᱮᱴᱷᱟ ᱥᱚᱨᱮᱱ, ᱟᱨ ᱟᱹᱛᱩ ᱫᱚ ᱦᱩᱭᱩᱜ ᱠᱟᱱᱟ ᱯᱩᱫᱷᱱᱤᱢᱟᱹᱨᱤ, ᱟᱨ ᱯᱳᱥᱴ ᱚᱯᱷᱤᱥ ᱦᱩᱭᱩᱜ ᱠᱟᱱᱟ ᱡᱚᱞᱮᱥᱣᱟᱨᱤ, ᱟᱨ ᱛᱷᱟᱱᱟ ᱫᱚ ᱦᱩᱭᱩᱜ ᱠᱟᱱᱟ ᱠᱚᱪᱩᱜᱟᱸᱣ, ᱟᱨ ᱡᱤᱞᱟᱹ ᱫᱚ ᱦᱩᱭᱩᱜ ᱠᱟᱱᱟ ᱠᱚᱠᱲᱟᱡᱷᱟᱲ᱾ ᱤᱫᱤ ᱠᱟᱛᱮ ᱱᱤᱱᱟᱹᱝ ᱠᱟᱛᱷᱟᱧ ᱢᱮᱱᱟ, ᱛᱚᱵᱮ ᱤᱧ ᱫᱚ ᱱᱚᱣᱟ ᱞᱟᱦᱟᱨᱮ ᱟᱹᱰᱤ ᱫᱷᱟᱣ ᱜᱮ ᱟᱥᱟᱢ ᱫᱤᱥᱚᱢ ᱢᱟ ᱦᱮᱡ ᱦᱩᱭ ᱟᱠᱟᱱᱟ᱾ ᱡᱮᱞᱮᱠᱟ ᱢᱚᱬᱮ ᱥᱮᱨᱢᱟ ᱠᱚᱱᱵᱷᱮᱱᱚᱨ ᱤᱧ ᱛᱟᱦᱮᱸ ᱠᱟᱱᱟ, ᱥᱟᱦᱤᱛᱛᱚ ᱮᱠᱟᱰᱮᱢᱤ ᱨᱮᱭᱟᱜ ᱯᱨᱳᱜᱨᱟᱢ ᱠᱚ ᱦᱩᱭᱟ, ᱩᱱ ᱡᱚᱠᱷᱚᱱ ᱦᱚᱸ ᱟᱥᱟᱢ ᱦᱮᱡ ᱦᱩᱭᱮᱱᱟ᱾ ᱟᱭᱢᱟ ᱫᱷᱟᱣ ᱜᱮ ᱟᱥᱟᱢ ᱦᱮᱡ ᱦᱩᱭ ᱟᱠᱟᱱᱟ᱾ ᱫᱤᱱ ᱠᱟᱞᱚᱢ ᱜᱮ ᱟᱨᱦᱚᱸ ᱱᱚᱣᱟ ᱥᱩᱨ ᱨᱮᱜᱮ ᱥᱮᱨᱯᱷᱟᱝᱡᱩᱲᱤ ᱨᱮ ᱱᱚᱰᱮ ᱥᱟᱱᱛᱟᱲᱤ ᱱᱚᱰᱮ ᱡᱟᱦᱮᱨ ᱛᱷᱟᱱ ᱵᱟᱹᱭᱥᱤ, ᱚᱱᱟ ᱵᱟᱠᱷᱨᱟ ᱦᱚᱸ ᱱᱚᱰᱮ ᱦᱮᱡ, ᱩᱱ ᱡᱚᱠᱷᱚᱱ ᱯᱮᱲᱟᱧ ᱛᱟᱦᱮᱸ ᱠᱟᱱᱟ᱾ ᱟᱨ ᱱᱮᱥ ᱛᱮᱦᱮᱧ ᱦᱚᱸ ᱱᱚᱰᱮ ᱥᱮᱴᱮᱨ ᱦᱩᱭ ᱟᱠᱟᱱᱟ᱾ ᱱᱚᱰᱮ ᱡᱟᱦᱟᱸ ᱢᱤᱫᱴᱮᱱ ᱦᱚᱲ ᱠᱚᱣᱟᱜ ᱢᱤᱫᱴᱮᱱ ᱚᱞᱪᱤᱠᱤ ᱥᱮᱱ ᱡᱟᱦᱟᱸ ᱩᱱᱠᱩ ᱢᱤᱫᱴᱮᱱ ᱟᱠᱚ ᱢᱤᱫᱴᱮᱱ ᱫᱤᱥᱟᱹ ᱠᱟᱛᱮ ᱡᱟᱦᱟᱸ ᱠᱚ ᱦᱤᱡᱩᱜ ᱠᱟᱱᱟ, ᱚᱞᱪᱤᱠᱤ ᱠᱚ ᱪᱮᱫᱮᱜᱼᱟ, ᱥᱟᱱᱛᱟᱲᱤ ᱯᱟᱹᱨᱥᱤ ᱠᱚ ᱫᱩᱞᱟᱹᱲᱮᱜᱼᱟ, ᱱᱚᱣᱟ ᱢᱤᱫᱴᱮᱱ ᱟᱹᱰᱤ ᱨᱟᱹᱥᱠᱟᱹ ᱵᱩᱡᱷᱟᱹᱜ ᱠᱟᱱᱟ᱾ ᱩᱱᱠᱩ ᱦᱚᱲ ᱧᱮᱞᱛᱮ ᱢᱤᱫᱴᱮᱱ ᱵᱩᱡᱷᱟᱹᱜ ᱠᱟᱱᱟ, ᱱᱤᱛ ᱩᱲᱤᱥᱥᱟ ᱨᱮ, ᱵᱮᱝᱜᱚᱞ ᱨᱮ, ᱡᱷᱟᱲᱠᱷᱚᱸᱰ ᱨᱮ ᱡᱮᱞᱮᱠᱟ ᱚᱞᱪᱤᱠᱤ ᱨᱮᱭᱟᱜ ᱞᱟᱦᱟᱱᱛᱤ ᱦᱩᱭ ᱟᱠᱟᱱᱟ ᱥᱮ ᱥᱟᱱᱛᱟᱲᱤ ᱥᱟᱶᱦᱮᱫ ᱨᱮᱭᱟᱜ ᱞᱟᱦᱟᱱᱛᱤ ᱦᱩᱭ ᱟᱠᱟᱱᱟ, ᱱᱩᱠᱩ ᱦᱚᱲ ᱠᱚᱣᱟᱜ ᱱᱚᱣᱟ ᱩᱥᱠᱩᱨ ᱧᱮᱞ ᱞᱮᱠᱷᱟᱱ, ᱩᱱᱠᱩᱣᱟᱜ ᱩᱥᱠᱩᱨ ᱧᱮᱞ ᱞᱮᱠᱷᱟᱱ ᱱᱚᱰᱮᱱ ᱦᱚᱲ ᱦᱚᱸ ᱟᱨ ᱠᱤᱪᱷᱩ ᱫᱤᱱ ᱠᱷᱟᱱ ᱜᱮ, ᱠᱤᱪᱷᱩ ᱥᱮᱨᱢᱟ ᱠᱷᱟᱱ ᱜᱮ ᱩᱱᱠᱩ ᱞᱮᱠᱟ ᱱᱚᱰᱮ ᱚᱞᱪᱤᱠᱤ ᱠᱚ ᱪᱮᱫᱟ ᱟᱨ ᱥᱟᱱᱛᱟᱲᱤ ᱥᱟᱶᱦᱮᱫ ᱦᱚᱨᱚᱵᱩᱨᱩ ᱨᱮ ᱟᱠᱚ ᱦᱚᱸ ᱟᱹᱰᱤ ᱜᱚᱱᱚᱝ ᱟᱱᱟᱝ ᱮᱱᱮᱢ ᱠᱚ ᱮᱢᱟ᱾ ᱟᱠᱚ ᱦᱚᱸ ᱚᱱᱚᱞᱤᱭᱟᱹ ᱠᱚ ᱩᱰᱩᱠᱚᱜᱼᱟ᱾ ᱟᱠᱚ ᱢᱟᱹᱫᱽ ᱠᱷᱚᱱ ᱜᱮ ᱥᱟᱱᱛᱟᱲᱤ ᱯᱟᱹᱨᱥᱤ ᱛᱮ ᱚᱞᱪᱤᱠᱤ ᱟᱠᱷᱚᱨ ᱛᱮ, ᱚᱞᱪᱤᱠᱤ ᱞᱤᱯᱤ ᱛᱮ ᱯᱚᱛᱚᱵ ᱠᱚ ᱪᱷᱟᱯᱟᱭᱟ ᱟᱨ ᱥᱟᱱᱛᱟᱲᱤ ᱥᱟᱶᱦᱮᱫ ᱨᱮᱭᱟᱜ ᱩᱛᱱᱟᱹᱣ ᱨᱮᱦᱚᱸ ᱟᱹᱰᱤ ᱜᱚᱱᱚᱝ ᱟᱱᱟᱝ ᱮᱱᱮᱢ ᱠᱚ ᱮᱢᱟ᱾ ᱟᱹᱰᱤ ᱨᱟᱹᱥᱠᱟᱹ ᱵᱩᱡᱷᱟᱹᱣ ᱮᱱᱟ ᱱᱩᱠᱩ ᱠᱚᱣᱟᱜ ᱱᱚᱣᱟ ᱩᱥᱠᱩᱨ ᱧᱮᱞᱛᱮ, ᱩᱱᱠᱩᱣᱟᱜ ᱜᱚᱲᱚ ᱧᱮᱞᱛᱮ ᱟᱨ ᱩᱱᱠᱩᱣᱟᱜ ᱠᱩᱨᱩᱢᱩᱴᱩ ᱥᱮ ᱪᱷᱩᱴᱟᱹᱣ ᱧᱮᱞᱛᱮ᱾ ᱴᱷᱤᱠ ᱜᱮᱭᱟ᱾ ᱢᱤᱥᱚᱱ ᱚᱞᱪᱤᱠᱤ ᱛᱮᱦᱮᱧ ᱱᱚᱰᱮ ᱠᱚᱪᱩᱜᱟᱸᱣ ᱨᱮ ᱥᱟᱯᱲᱟᱣ ᱟᱠᱟᱱᱟ᱾ ᱚᱞᱪᱤᱠᱤ ᱛᱮ ᱚᱞᱚᱜ ᱯᱟᱲᱦᱟᱣ ᱞᱟᱹᱜᱤᱫ ᱛᱮ ᱢᱟᱱᱮ ᱟᱵᱚᱨᱮᱱ ᱥᱟᱱᱛᱟᱲ ᱵᱚᱭᱦᱟ ᱠᱚ ᱪᱮᱸᱜᱷᱟᱣ ᱥᱮ ᱱᱚᱰᱮ ᱵᱚᱭᱦᱟ ᱵᱩᱦᱤᱱ ᱠᱚ ᱪᱮᱸᱜᱷᱟᱣ, ᱚᱞᱪᱤᱠᱤ ᱟᱠᱷᱚᱨ ᱥᱟᱶᱛᱮ ᱥᱟᱱᱛᱟᱲᱤ ᱯᱟᱹᱨᱥᱤ ᱚᱠᱟ ᱞᱮᱠᱟᱛᱮ ᱞᱟᱦᱟ ᱪᱟᱞᱟᱜᱼᱟ, ᱚᱞ ᱵᱤᱞ ᱨᱮ, ᱥᱟᱶᱦᱮᱫ ᱨᱮ, ᱞᱟᱭ ᱨᱮ, ᱞᱟᱠᱪᱟᱨ ᱨᱮ, ᱥᱟᱱᱟᱢᱟᱜ ᱥᱟᱵ ᱨᱟᱠᱟᱵ ᱨᱮ, ᱟᱨ ᱟᱵᱚ ᱥᱟᱱᱛᱟᱲ ᱥᱳᱥᱟᱭᱴᱤ ᱞᱟᱦᱟᱱᱛᱤ ᱞᱟᱹᱜᱤᱫ ᱛᱮ ᱩᱭᱦᱟᱹᱨ ᱵᱷᱟᱵᱽᱱᱟ ᱟᱠᱟᱱᱟ᱾ ᱚᱱᱟ ᱞᱟᱹᱭ ᱛᱮᱜᱮ ᱛᱮᱦᱮᱧ All India Santali Writers Association ᱥᱟᱶᱛᱮ ᱡᱟᱦᱮᱨ ᱜᱟᱲ ᱯᱟᱨᱟᱱᱰᱤ, ᱡᱷᱟᱲᱠᱷᱚᱸᱰ, ᱱᱚᱰᱮ ᱠᱷᱚᱱᱟᱜ ᱥᱮᱴᱮᱨ ᱟᱠᱟᱱᱟ ᱱᱚᱣᱟ ᱠᱚᱪᱩᱜᱟᱸᱣ ᱛᱮ᱾ ᱛᱚ ᱱᱚᱰᱮ ᱯᱳᱭᱞᱳ ᱥᱟᱱᱛᱟᱲᱤ ᱛᱮ ᱵᱤᱱᱤᱰ ᱠᱚ ᱮᱢ ᱠᱮᱫ ᱛᱟᱵᱚᱱᱟ ᱯᱟᱹᱴᱷᱩᱣᱟᱹ ᱠᱚ᱾ ᱩᱱᱠᱩ ᱩᱨᱟᱹᱞ ᱦᱩᱭᱱᱟ, ᱥᱮ ᱩᱱᱠᱩ ᱟᱭᱢᱟ ᱥᱟᱨᱦᱟᱣ ᱪᱟᱞ ᱦᱩᱭᱱᱟ᱾ ᱥᱟᱶ ᱥᱟᱶᱛᱮ ᱱᱚᱰᱮ ᱱᱚᱣᱟ ᱮᱞᱟᱠᱟ ᱨᱮᱱ ᱥᱟᱱᱟᱢ ᱜᱚ ᱵᱟᱵᱟ ᱛᱟᱠᱚ ᱠᱚ ᱥᱮᱴᱮᱨ ᱟᱠᱟᱱᱟ ᱮᱵᱚᱝ ᱥᱟᱱᱟᱢ ᱠᱚ ᱥᱟᱱᱛᱟᱲᱤ ᱯᱟᱹᱨᱥᱤ ᱨᱮᱱᱟᱜ ᱞᱟᱦᱟᱱᱛᱤ ᱟᱨ ᱚᱞᱪᱤᱠᱤ ᱫᱚ ᱪᱮᱫ ᱠᱟᱱᱟ, ᱪᱮᱫᱟᱜ ᱟᱵᱚ ᱚᱞᱪᱤᱠᱤ ᱟᱠᱷᱚᱨ ᱛᱮᱵᱚᱱ ᱚᱞ ᱵᱤᱞᱟ, ᱱᱚᱣᱟ ᱠᱚᱨᱮᱱᱟᱜ ᱚᱲᱮ ᱚᱲᱯᱟᱛ ᱨᱚᱯᱚᱲ ᱜᱟᱞᱢᱟᱨᱟᱣ ᱦᱩᱭᱱᱟ᱾ ᱟᱨ ᱱᱤᱭᱟᱹᱜᱮ ᱡᱮ ᱵᱷᱟᱨᱚᱛ ᱫᱤᱥᱚᱢ ᱨᱮᱱ ᱥᱚᱨᱠᱟᱨ ᱦᱚᱸ ᱥᱟᱱᱛᱟᱲᱤ ᱯᱟᱹᱨᱥᱤ ᱪᱟᱨᱪᱟᱣ ᱞᱟᱹᱜᱤᱫ ᱛᱮ ᱚᱞᱪᱤᱠᱤ ᱜᱮ ᱢᱟᱱᱱᱚᱛᱟᱭ ᱮᱢ ᱟᱠᱟᱫ ᱛᱟᱵᱚᱱᱟ᱾ ᱢᱮᱱᱢᱟ ᱥᱟᱦᱤᱛᱛᱚ ᱮᱠᱟᱰᱮᱢᱤ, ᱢᱮᱱᱢᱟ ᱱᱤᱛᱚᱜ ᱢᱮᱱᱜᱟᱱᱚᱜᱼᱟ ᱥᱠᱩᱞ ᱠᱷᱚᱱ ᱮᱠᱵᱟᱨᱮ ᱤᱭᱩᱱᱤᱵᱷᱟᱨᱥᱤᱴᱤ ᱥᱟᱱᱛᱟᱲᱤ ᱢᱤᱰᱤᱭᱟᱢ ᱛᱮ ᱚᱞᱪᱤᱠᱤ ᱟᱠᱷᱚᱨ ᱛᱮ ᱚᱞᱚᱜ ᱯᱟᱲᱦᱟᱣ ᱪᱟᱞᱟᱜ ᱠᱟᱱᱟ᱾ ᱚᱱᱟ ᱥᱟᱶ ᱥᱟᱶᱛᱮ ᱵᱤᱦᱟᱨ, ᱱᱚᱛᱮ ᱡᱷᱟᱲᱠᱷᱚᱸᱰ ᱥᱮ ᱩᱲᱤᱥᱥᱟ, ᱥᱟᱱᱟᱢ ᱠᱚᱨᱮ ᱠᱚᱞᱮᱡᱽ ᱤᱭᱩᱱᱤᱵᱷᱟᱨᱥᱤᱴᱤ ᱠᱚᱨᱮ ᱦᱚᱸ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱞᱟᱜ ᱠᱟᱱᱟ᱾ ᱟᱨ ᱚᱱᱟ ᱫᱚ ᱚᱞᱪᱤᱠᱤ ᱟᱠᱷᱚᱨ ᱛᱮᱜᱮ᱾ ᱤᱧ ᱫᱚ ᱞᱚᱠᱠᱷᱚᱱ ᱠᱤᱥᱠᱩ, ᱯᱟᱨᱥᱮᱛ, All India Santali Writers Association. ᱛᱮᱦᱮᱧ ᱱᱚᱣᱟ ᱟᱥᱟᱢ ᱯᱟᱦᱴᱟ ᱨᱮ ᱛᱮᱦᱮᱧ ᱢᱤᱫᱴᱮᱡ ᱜᱟᱞᱢᱟᱨᱟᱣ ᱱᱚᱰᱮ ᱥᱚᱫᱚᱨ ᱟᱠᱟᱱᱟ᱾ ᱟᱨ ᱱᱚᱣᱟ ᱜᱟᱞᱢᱟᱨᱟᱣ ᱫᱚ ᱚᱞᱪᱤᱠᱤ ᱵᱤᱥᱚᱭ ᱛᱮᱜᱮ ᱦᱩᱭᱩᱜ ᱠᱟᱱᱟ᱾ ᱪᱮᱫᱟᱜ ᱟᱵᱚ ᱱᱚᱣᱟ ᱟᱥᱟᱢ ᱨᱮ, ᱟᱞᱮ ᱱᱚᱣᱟ ᱟᱥᱟᱢ ᱨᱮ ᱡᱮ ᱱᱤᱛ ᱫᱷᱟᱹᱵᱤᱡ ᱦᱚᱸ ᱱᱚᱣᱟ ᱯᱨᱟᱭᱢᱟᱨᱤ ᱞᱮᱵᱮᱞ ᱥᱮ ᱥᱠᱩᱞ ᱞᱮᱵᱮᱞ ᱥᱮ ᱦᱟᱭᱟᱨ ᱥᱮᱠᱮᱱᱰᱟᱨᱤ ᱞᱮᱵᱮᱞ ᱨᱮ ᱱᱤᱛ ᱦᱚᱸ ᱥᱚᱨᱠᱟᱨ ᱥᱮᱫ ᱠᱷᱚᱱ ᱚᱠᱟᱴᱟᱜ ᱥᱩᱵᱤᱫᱷᱟ ᱵᱟᱞᱮ ᱧᱟᱢ ᱠᱟᱜᱼᱟ ᱚᱞᱪᱤᱠᱤ ᱵᱤᱥᱚᱭ ᱛᱮ᱾ ᱥᱮ ᱢᱤᱫ ᱵᱟᱨ ᱦᱚᱲ ᱚᱠᱟ ᱪᱟᱹᱠᱨᱤ ᱵᱤᱥᱚᱭ ᱛᱮᱦᱚᱸ ᱱᱚᱣᱟ ᱨᱮᱠᱚ ᱮᱸᱜᱮᱡᱚᱜᱼᱟ, ᱚᱱᱟ ᱵᱤᱥᱚᱭ ᱛᱮ ᱛᱮᱦᱮᱧ ᱱᱚᱣᱟ ᱫᱩᱯᱲᱩᱵ ᱦᱩᱭ ᱠᱟᱱ ᱛᱟᱞᱮᱭᱟ᱾ ᱟᱨ ᱱᱚᱣᱟ ᱫᱩᱯᱲᱩᱵ ᱨᱮ ᱟᱹᱰᱤ ᱢᱚᱡᱽ ᱜᱟᱞᱢᱟᱨᱟᱣ, ᱫᱤᱥᱚᱢ ᱦᱚᱲ ᱦᱚᱸ ᱡᱚᱛᱚ ᱞᱮ ᱡᱟᱨᱣᱟ ᱟᱠᱟᱱᱟ ᱚᱸᱰᱮ, ᱵᱤᱦᱟᱨ, ᱡᱷᱟᱲᱠᱷᱚᱸᱰ, ᱩᱲᱤᱥᱥᱟ ᱨᱮᱱ, ᱟᱥᱟᱢ ᱛᱷᱚᱠ ᱨᱮᱱ ᱦᱚᱸ ᱡᱚᱛᱚ ᱜᱮ ᱢᱮᱱᱟᱜ ᱞᱮᱭᱟ᱾ ᱟᱨ ᱱᱚᱰᱮ ᱟᱞᱮ ᱡᱚᱛᱚ ᱡᱩᱢᱤᱫ ᱠᱟᱛᱮ ᱟᱞᱮ ᱦᱚᱸ ᱟᱹᱰᱤ ᱢᱚᱡᱽ ᱞᱮ ᱟᱹᱭᱠᱟᱹᱣ ᱠᱮᱫᱟ ᱡᱮ ᱟᱥᱟᱢ ᱯᱟᱦᱴᱟ ᱨᱮᱱ ᱵᱟᱦᱨᱮ ᱥᱮᱫ ᱠᱷᱚᱱ ᱦᱚᱸ ᱢᱤᱫᱴᱮᱡ ᱯᱟᱹᱴᱷᱩᱣᱟᱹ ᱥᱮ ᱥᱟᱱᱛᱟᱞᱤ ᱞᱤᱴᱟᱨᱮᱪᱟᱨ ᱤᱱᱰᱤᱭᱟ ᱞᱮᱵᱮᱞ ᱠᱷᱚᱱ ᱠᱚ ᱦᱮᱡ ᱵᱟᱲᱟ ᱟᱠᱟᱱ ᱜᱚᱢᱠᱮ ᱠᱚ᱾ ᱛᱚ ᱟᱞᱮ ᱦᱚᱸ ᱟᱹᱰᱤ ᱢᱚᱡᱽ ᱞᱮ ᱟᱹᱭᱠᱟᱹᱣ ᱠᱮᱫᱟ ᱟᱨ ᱟᱹᱰᱤ ᱢᱚᱱᱮ ᱡᱚᱦᱟᱨ ᱞᱮ ᱮᱢᱟ ᱠᱚ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱤᱧᱟᱹᱜ ᱧᱩᱛᱩᱢ ᱫᱚ ᱢᱚᱝᱜᱚᱛ ᱴᱩᱰᱩ᱾ ᱤᱧ ᱫᱚ ᱦᱩᱭᱱᱟ ᱨᱤᱴᱟᱭᱟᱨ SDO agriculture ᱨᱮᱱ, ᱟᱥᱟᱢ ᱰᱤᱯᱟᱨᱴᱢᱮᱱᱴ ᱨᱮ᱾ ᱚᱵᱷᱤᱡᱟᱱ ᱥᱮᱱ ᱠᱟᱛᱮ ᱟᱥᱟᱢ ᱨᱮᱱ ᱥᱟᱱᱛᱟᱲ ᱠᱚ ᱞᱟᱹᱜᱤᱫ ᱛᱤᱱᱟᱹᱜ ᱜᱟᱱ ᱩᱫᱽᱜᱟᱹᱣ ᱟᱱᱟᱜ ᱦᱩᱭᱩᱜᱼᱟ? ᱟᱥ ᱞᱮ ᱫᱚᱦᱚᱭᱮᱫ ᱠᱟᱱᱟ ᱱᱚᱣᱟ 100 ᱵᱚᱪᱷᱚᱨ ᱠᱩᱞᱟᱹᱜ ᱛᱮ, 2025 ᱠᱩᱞᱟᱹᱜ ᱛᱮ ᱟᱥᱟᱢ ᱨᱮ ᱡᱟᱹᱥᱛᱤ ᱰᱷᱮᱨ ᱠᱟᱭᱛᱮ ᱡᱮᱢᱚᱱ ᱥᱟᱱᱛᱟᱞ ᱠᱚ ᱛᱤᱱᱟᱹᱜ ᱚᱫᱽᱫᱷᱩᱥᱤᱛᱚ ᱚᱧᱪᱚᱞ ᱢᱮᱱᱟᱜᱼᱟ, ᱥᱟᱱᱟᱢ ᱚᱧᱪᱚᱞ ᱜᱮ ᱡᱮᱢᱚᱱ ᱠᱚᱢ ᱥᱮ ᱠᱚᱢ ᱱᱚᱣᱟ ᱮᱣᱟᱨᱱᱮᱥ ᱯᱨᱳᱜᱨᱟᱢ ᱱᱤᱭᱮᱛᱮ ᱟᱞᱮ ᱞᱮ ᱮᱦᱚᱵ ᱟᱠᱟᱫᱟ, ᱚᱠᱟᱴᱟᱜ ᱱᱚᱣᱟ ᱮᱠᱫᱚᱢ ᱢᱟᱱᱮ ᱠᱚᱱᱟ ᱠᱚᱱᱟ ᱥᱟᱱᱛᱟᱞ ᱚᱫᱽᱫᱷᱩᱥᱤᱛᱚ ᱚᱧᱪᱚᱞ ᱠᱚᱨᱮ ᱟᱞᱮ ᱞᱮ ᱱᱚᱣᱟ ᱚᱵᱷᱤᱡᱟᱱ ᱞᱮ ᱪᱟᱞᱟᱣᱟ ᱟᱨ ᱥᱟᱠᱥᱮᱥ ᱦᱩᱭᱩᱜᱼᱟ ᱢᱮᱱᱛᱮ ᱟᱞᱮᱭᱟᱜ ᱟᱥ ᱢᱮᱱᱟᱜᱼᱟ᱾ 21/4/2023 ᱥᱩᱠᱨᱚᱵᱟᱨ ᱦᱤᱞᱳᱜ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱚᱦᱮᱫ ᱠᱚ ᱞᱟᱹᱜᱤᱫ ᱢᱤᱫ ᱩᱫᱽᱜᱟᱹᱣ ᱟᱠᱷᱲᱟ ᱥᱟᱯᱲᱟᱣ ᱥᱟᱹᱛ ᱮᱱᱟ ᱢᱮᱫᱽᱱᱤᱯᱩᱨ ᱱᱟᱜᱟᱨ ᱨᱮ᱾ ᱚᱱᱟ ᱟᱠᱷᱲᱟ ᱫᱚ ᱢᱮᱫᱽᱱᱤᱯᱩᱨ ᱱᱟᱜᱟᱨ ᱨᱮᱭᱟᱜ ᱥᱚᱛᱟᱵᱫᱤ ᱞᱚᱡᱽ ᱨᱮ BJSPG Medinipur ᱡᱮᱞᱟ ᱠᱩᱢᱩᱴᱟᱜ ᱥᱟᱯᱲᱟᱣ ᱛᱮ ᱟᱹᱰᱤ ᱱᱟᱯᱟᱭ ᱦᱩᱭ ᱯᱟᱨᱚᱢᱮᱱᱟ᱾ ᱮᱛᱚᱦᱚᱵ ᱨᱮ ᱦᱟᱞᱮ ᱜᱮ ᱵᱚᱸᱜᱟ ᱛᱟᱞᱟᱭᱮᱱ ᱧᱩᱢ ᱦᱟᱞᱟᱝ ᱜᱟᱹᱠᱷᱩᱲᱟᱱ ᱚᱱᱚᱞᱤᱭᱟᱹ ᱜᱚᱢᱚᱥᱛᱟ ᱯᱨᱚᱥᱟᱫᱽ ᱥᱚᱨᱮᱱᱟᱜ ᱢᱩᱴᱷᱟᱹᱱ ᱢᱮᱥᱟ ᱵᱟᱵᱟ ᱛᱤᱞᱠᱟᱹ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱨ ᱥᱟᱹᱫᱷᱩ ᱨᱟᱢᱪᱟᱸᱫᱽ ᱢᱩᱨᱢᱩᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱧᱩᱢ ᱦᱟᱞᱟᱝ ᱛᱟᱞᱟᱛᱮ ᱟᱠᱷᱲᱟ ᱫᱚ ᱮᱛᱚᱦᱚᱵ ᱮᱱᱟ᱾ ᱡᱷᱟᱲᱜᱨᱟᱢ, ᱵᱟᱸᱠᱩᱲᱟ, ᱵᱚᱨᱫᱷᱚᱢᱟᱱ ᱢᱮᱥᱟ ᱢᱮᱫᱽᱱᱤᱯᱩᱨ ᱡᱮᱞᱟ ᱠᱩᱢᱩᱴᱟᱜ ᱟᱨ ᱟᱭᱢᱟ ᱠᱚᱞᱮᱡᱽ, ᱵᱤᱥᱥᱚᱵᱤᱫᱽᱫᱟᱞᱚᱭ ᱨᱮᱱ ᱥᱚᱦᱮᱫ ᱥᱮᱴᱮᱨ ᱛᱟᱦᱮᱸ ᱛᱟᱞᱟᱛᱮ ᱟᱠᱷᱲᱟ ᱠᱚ ᱥᱟᱹᱠᱷᱤ ᱥᱚᱵᱷᱟ ᱠᱮᱫᱟ᱾ ᱚᱱᱟ ᱟᱠᱷᱲᱟ ᱨᱮ ᱥᱮᱴᱮᱨ ᱞᱮᱱ ᱢᱟᱱᱚᱛᱟᱱ ᱠᱚ ᱢᱩᱫᱽᱨᱮ ᱢᱟᱱᱚᱛᱟᱱ ᱥᱩᱥᱟᱱᱛᱚ ᱥᱚᱨᱮᱱ, ᱦᱩᱞ ᱥᱟᱸᱫᱮᱥ ᱮᱰᱤᱴᱚᱨ ᱥᱟᱶᱛᱮ BJSPG ᱮᱛᱚᱦᱚᱵ ᱯᱟᱨᱥᱮᱛ, ᱢᱟᱱᱚᱛᱟᱱ ᱞᱟᱞᱪᱟᱸᱫᱽ ᱥᱚᱨᱮᱱ, BJSPG ᱥᱩᱛᱨᱮᱛ, ᱢᱟᱱᱚᱛᱟᱱ ᱱᱨᱤᱯᱮᱱ ᱪᱚᱱᱫᱨᱚ ᱢᱟᱱᱰᱤ, BJSPG Paschim Banga ᱨᱟᱡᱽᱡᱚ ᱯᱟᱨᱥᱮᱛ, ᱢᱟᱱᱚᱛᱟᱱ ᱢᱚᱦᱮᱱᱫᱨᱚ ᱥᱤᱫᱩᱯ ᱥᱚᱨᱮᱱ, ᱡᱩᱣᱟᱹᱱ ᱢᱟᱰᱣᱟ ᱥᱩᱛᱨᱮᱛ, ᱢᱟᱱᱚᱛᱟᱱ ᱵᱤᱢᱚᱞ ᱪᱚᱱᱫᱨᱚ ᱥᱚᱨᱮᱱ, HSSC ᱯᱟᱨᱥᱮᱛ, ᱢᱟᱱᱚᱛᱟᱱ ᱵᱤᱱᱳᱫ ᱢᱟᱱᱰᱤ, HSSC ᱥᱚᱦᱮᱫ, BJSPG ᱢᱤᱫ ᱡᱟᱡᱤᱞᱢᱟᱱ ᱨᱟᱥᱤᱭᱟ, ᱵᱤᱯᱞᱚᱵ ᱵᱟᱥᱠᱮ, BJSPG Paschim Banga ᱯᱚᱱᱚᱛ ᱠᱩᱢᱩᱴ ᱠᱷᱮᱞᱳᱰ ᱥᱩᱛᱨᱮᱛ, ᱢᱩᱱᱥᱤᱨᱟᱢ ᱢᱩᱨᱢᱩ, BJSPG Jhargram ᱡᱮᱞᱟ ᱯᱟᱨᱥᱮᱛ, ᱢᱟᱱᱚᱛᱟᱱ ᱥᱨᱤᱡᱚᱱ ᱦᱟᱸᱥᱫᱟ, BJSPG Jhargram ᱡᱮᱞᱟ ᱥᱩᱛᱨᱮᱛ, ᱢᱟᱱᱚᱛᱟᱱ ᱵᱷᱳᱭᱨᱚᱵ ᱥᱚᱨᱮᱱ, BJSPG Medinipur ᱡᱮᱞᱟ ᱯᱟᱨᱥᱮᱛ, ᱢᱟᱱᱚᱛᱟᱱ ᱨᱩᱢᱪᱟᱸᱫᱽ ᱴᱩᱰᱩ, BJSPG Medinipur ᱡᱮᱞᱟ ᱥᱩᱛᱨᱮᱛ, ᱥᱚᱨᱚᱠ ᱦᱮᱢᱵᱨᱚᱢ, ᱢᱟᱱᱵᱤᱨ ᱦᱟᱸᱥᱫᱟ, ᱥᱳᱢᱵᱟᱨᱤ ᱢᱩᱨᱢᱩ, ᱪᱷᱚᱵᱤ ᱠᱤᱥᱠᱩ ᱢᱮᱥᱟ ᱟᱭᱢᱟ ᱡᱟᱡᱤᱞᱢᱟᱱ ᱠᱩᱢᱩᱴ ᱨᱟᱹᱥᱤᱭᱟ ᱠᱚ᱾ ᱢᱮᱫᱽᱱᱤᱯᱩᱨ ᱨᱮᱱ BJSPG ᱟᱹᱜᱩᱣᱟᱹᱱ ᱵᱚᱭᱫᱚᱱᱟᱛᱷ ᱦᱟᱸᱥᱫᱟ, ᱵᱤᱥᱟᱞ ᱥᱚᱨᱮᱱ ᱟᱨ ᱵᱤᱢᱚᱞ ᱥᱚᱨᱮᱱ ᱛᱟᱠᱚᱣᱟᱜ ᱠᱩᱨᱩᱢᱩᱴᱩ ᱛᱮ ᱟᱨ BJSPG ᱡᱮᱞᱟ ᱠᱩᱢᱩᱴᱟᱜ ᱥᱟᱹᱦᱤᱡᱩᱦᱤ ᱛᱮ ᱩᱫᱽᱜᱟᱹᱣ ᱟᱠᱷᱲᱟ ᱫᱚ ᱡᱟᱠ ᱡᱚᱢᱚᱠ ᱠᱟᱛᱮ ᱢᱟᱡᱟᱱ 4:30 ᱵᱟᱡᱟᱜ ᱚᱠᱛᱮ ᱥᱟᱱᱟᱢ ᱠᱚ ᱥᱟᱨᱦᱟᱣ ᱟᱨ ᱜᱟᱶᱛᱟᱣᱟᱜ ᱛᱷᱤᱢ ᱥᱮᱨᱮᱧ ᱛᱟᱞᱟ ᱛᱮᱠᱚ ᱢᱩᱪᱟᱹᱫ ᱠᱮᱫᱟ᱾